ᱰᱟᱺᱜᱩᱣᱟᱹ ᱠᱚᱲᱟ ᱠᱚ, ᱟᱯᱮᱧ ᱢᱮᱛᱟ ᱯᱮᱭᱟ, ᱟᱜᱟᱨ ᱡᱟᱦᱟᱸᱭ ᱢᱤᱫᱴᱮᱡ ᱮᱞᱵᱟᱢ ᱨᱮ ᱯᱮ ᱯᱮ ᱜᱚᱴᱮᱡ, ᱯᱮ ᱯᱩᱱ ᱜᱚᱴᱮᱡ ᱥᱴᱟᱨ ᱥᱴᱟᱨ ᱠᱚ ᱠᱟᱹᱢᱤᱭᱟ, ᱛᱚ ᱚᱱᱟ ᱨᱮ ᱛᱤᱱᱟᱹᱜ ᱢᱟᱡᱟ ᱟᱨ ᱛᱤᱱᱟᱹᱜ ᱢᱚᱡᱽ ᱮᱞᱵᱟᱢ ᱵᱷᱤᱰᱤᱭᱳ ᱯᱩᱨᱟᱹ ᱠᱚᱢᱮᱰᱤ ᱠᱮ ᱥᱟᱛᱷ ᱛᱟᱦᱮᱱ ᱠᱟᱱᱟ, ᱚᱱᱟ ᱫᱚ ᱵᱷᱤᱰᱤᱭᱳ ᱧᱮᱞ ᱟᱱᱟᱜ ᱜᱮ ᱯᱟᱛᱟ ᱪᱟᱞᱟᱜ ᱠᱟᱱᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮᱧ ᱞᱟᱹᱭ ᱯᱮ, ᱡᱟᱦᱟᱸᱭ ᱦᱤᱨᱳ ᱦᱮᱱᱟᱜ ᱠᱟᱱᱟᱭ ᱯᱟᱢᱯᱟ ᱢᱩᱨᱢᱩ ᱟᱨ ᱪᱮᱫ ᱠᱚ ᱢᱮᱛᱟᱭᱟ, ᱴᱩᱭᱞᱟᱹ ᱥᱟᱹᱫᱷᱩ ᱵᱟᱵᱟ ᱥᱟᱶᱛᱮ ᱢᱮᱦᱮᱱᱛᱟ ᱥᱚᱨᱮᱱ ᱱᱚᱢᱤᱛᱟ ᱠᱤᱥᱠᱩ ᱫᱤ ᱥᱮᱨᱮᱧ ᱠᱟᱜ ᱛᱟᱵᱚᱱᱟ, ᱟᱨ ᱥᱟᱶᱛᱮ ᱰᱤᱡᱮ ᱚᱵᱤᱱᱟᱥ ᱫᱟᱫᱟᱭ ᱢᱤᱭᱩᱡᱤᱠ ᱠᱟᱜ ᱛᱟᱵᱚᱱᱟ᱾ ᱛᱚ ᱵᱩᱡᱷᱟᱹᱣ ᱫᱟᱲᱮᱭᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱦᱤᱭᱟᱹ ᱦᱩᱭᱩᱜ ᱵᱟᱞᱟ ᱦᱮᱱᱟᱜᱼᱟ, ᱚᱱᱟ ᱞᱟᱹᱜᱤᱫ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚᱵᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱥᱟᱹᱨᱤᱱᱟᱜ ᱠᱚᱢᱮᱰᱤ ᱭᱟ ᱥᱮ ᱵᱟᱝ, ᱡᱟᱦᱟᱸ ᱫᱚ ᱮᱛᱚᱦᱚᱵ ᱯᱮ ᱧᱮᱞ ᱠᱮᱫᱟ ᱚᱠᱟ ᱞᱮᱠᱟ ᱠᱚᱢᱮᱰᱤ ᱢᱮᱱᱟᱜᱼᱟ, ᱵᱟᱠᱥᱟ ᱛᱮ ᱞᱮᱵᱮᱫ ᱞᱮᱵᱮᱫ ᱛᱮ ᱢᱤᱫᱴᱮᱡ ᱚᱨᱮ ᱠᱟᱱᱟ ᱠᱟᱴᱟ, ᱢᱤᱫᱴᱮᱡ ᱞᱮᱵᱮᱫ ᱠᱮᱫᱮᱭᱟ ᱥᱮ ᱵᱟᱝ᱾ ᱛᱚ ᱟᱹᱰᱤ ᱱᱟᱯᱟᱭ ᱦᱮᱱᱟᱜ, ᱡᱟᱦᱟᱸ ᱫᱚ ᱞᱟᱦᱟ ᱥᱮᱫ ᱵᱷᱤᱰᱤᱭᱳ ᱯᱮ ᱧᱮᱞ ᱠᱷᱟᱡ ᱯᱟᱛᱟ ᱪᱟᱞᱟᱜ ᱯᱮ᱾ ᱳᱠᱮ᱾ ᱥᱟᱢᱟᱱᱱᱚ ᱴᱟᱠᱟ ᱞᱟᱹᱜᱤᱫ ᱟᱞᱚᱢ ᱮᱜᱮᱨᱟ ᱨᱮ, ᱥᱚᱝᱥᱟᱨ ᱤᱧᱤᱧ ᱪᱟᱞᱟᱣ ᱟᱞᱚᱢ ᱦᱩᱫᱤᱥᱟ ᱨᱮ᱾ ᱥᱟᱢᱟᱱᱱᱚ ᱴᱟᱠᱟ ᱞᱟᱹᱜᱤᱫ ᱟᱞᱚᱢ ᱮᱜᱮᱨᱟ ᱨᱮ, ᱥᱚᱝᱥᱟᱨ ᱤᱧᱤᱧ ᱪᱟᱞᱟᱣ ᱟᱞᱚᱢ ᱦᱩᱫᱤᱥᱟ ᱨᱮ᱾ ᱱᱤᱭᱟᱹ ᱵᱷᱤᱰᱤᱭᱳ ᱨᱮᱱᱟᱜ ᱢᱚᱛᱞᱚᱵ ᱟᱨ ᱱᱤᱭᱟᱹ ᱵᱷᱤᱰᱤᱭᱳ ᱨᱮ ᱟᱹᱠᱷᱤᱨ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱟᱨ ᱱᱤᱭᱟᱹ ᱵᱷᱤᱰᱤᱭᱳ ᱨᱮᱱᱟᱜ ᱢᱚᱛᱞᱚᱵ ᱫᱚ ᱱᱤᱭᱟᱹ ᱜᱮ ᱦᱩᱭᱩᱜ ᱠᱟᱱᱟ, ᱡᱟᱦᱟᱸ ᱫᱚ ᱜᱟᱛᱮ ᱠᱚ ᱤᱧ ᱞᱟᱹᱭ ᱯᱮ, ᱩᱱᱤ ᱴᱩᱭᱞᱟᱹ ᱥᱟᱹᱫᱷᱩ ᱵᱟᱵᱟ ᱫᱚ ᱯᱟᱭᱥᱟ ᱚᱲᱟᱜ ᱨᱮᱱᱟᱜ ᱵᱟᱠᱥᱟ ᱛᱚᱞᱟ ᱛᱚᱞᱟ ᱛᱮ ᱤᱫᱤ ᱛᱮ ᱦᱟᱺᱰᱤ ᱯᱟᱹᱣᱨᱟᱹ ᱧᱩ ᱠᱮᱫᱟ ᱢᱤᱫᱴᱮᱡ ᱠᱩᱲᱤ ᱠᱮ ᱠᱷᱟᱱ ᱛᱮ, ᱚᱱᱟ ᱞᱟᱹᱜᱤᱫ ᱛᱮ ᱩᱱᱤ ᱠᱷᱩᱵ ᱮ ᱡᱷᱟᱜᱽᱲᱟ ᱤᱫᱤ ᱛᱟᱦᱮᱸᱜᱼᱟ ᱭᱟ ᱯᱷᱤᱨ ᱮ ᱢᱮᱛᱟᱭ ᱠᱟᱱᱟ, "ᱯᱟᱭᱥᱟ ᱪᱮᱫᱟᱜ ᱮᱢ ᱠᱷᱚᱨᱪᱟ ᱪᱟᱵᱟ ᱠᱮᱫᱟ?" ᱛᱚ ᱚᱱᱟ ᱜᱮᱧ ᱢᱮᱛᱟ ᱯᱮᱭᱟ, ᱰᱟᱺᱜᱩᱣᱟᱹ ᱠᱚᱲᱟ ᱠᱚ ᱡᱟᱦᱟᱸᱭ ᱟᱜᱟᱨ ᱭᱟ ᱯᱷᱤᱨ ᱵᱟᱹᱦᱩᱣᱟᱱ ᱠᱚᱲᱟ ᱠᱚ, ᱟᱯᱮ ᱚᱲᱟᱜ ᱨᱮᱱᱟᱜ ᱫᱷᱚᱱ ᱫᱚᱞᱚᱛ ᱟᱹᱠᱷᱨᱤᱧ ᱟᱹᱠᱷᱨᱤᱧ ᱛᱮ ᱦᱟᱺᱰᱤ ᱯᱟᱹᱣᱨᱟᱹ ᱪᱩᱴᱤ ᱯᱮ ᱧᱩᱭᱮᱫᱟ ᱭᱟ ᱯᱷᱤᱨ ᱛᱟᱢᱵᱟᱠᱩᱨ ᱯᱮ ᱡᱚᱢ ᱮᱫᱟ, ᱛᱚ ᱯᱞᱤᱡᱽ ᱚᱱᱠᱟ ᱫᱚ ᱟᱞᱚᱯᱮ ᱠᱟᱹᱢᱤ ᱛᱟᱵᱚᱱᱟ, ᱡᱟᱦᱟᱸ ᱫᱚ ᱟᱯᱮᱭᱟᱜ ᱯᱩᱨᱟ ᱯᱩᱸᱡᱤ ᱯᱟᱛᱨᱟ ᱚᱲᱟᱜ ᱨᱮᱱᱟᱜ ᱫᱷᱚᱱ ᱫᱚᱞᱚᱛ ᱟᱹᱠᱷᱨᱤᱧ ᱪᱟᱵᱟᱜ ᱠᱟᱱ ᱛᱟᱯᱮᱭᱟ᱾ ᱚᱲᱟᱜ ᱨᱮᱱᱟᱜ ᱦᱩᱲᱩ ᱪᱟᱣᱞᱮ ᱛᱤ ᱨᱮᱦᱚᱸ ᱯᱮ ᱟᱹᱠᱷᱨᱤᱧᱟ ᱟᱨ ᱚᱲᱟᱜ ᱨᱮᱱᱟᱜ ᱡᱚᱜᱟᱣ ᱯᱚᱭᱥᱟ ᱛᱤ ᱨᱮᱦᱚᱸ ᱟᱞᱚᱯᱮ ᱩᱰᱩᱝᱟ ᱵᱤᱱᱟᱹ ᱢᱟᱨᱡᱟᱱ ᱥᱮ ᱠᱟᱢ ᱤᱠᱟᱹ ᱠᱟᱛᱮ ᱦᱟᱺᱰᱤ ᱯᱟᱹᱨᱣᱟᱹ ᱞᱟᱹᱜᱤᱫ ᱫᱚ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱛᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱞᱚᱜ ᱥᱟᱵᱥᱠᱨᱟᱭᱤᱵ ᱯᱮ, ᱵᱚᱦᱩᱛ ᱟᱥᱟᱱ ᱥᱟᱢᱱᱮ᱾ Okay, thank you so much.